ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱢᱤᱫ ᱠᱟᱛᱷᱟ ᱵᱚ ᱪᱟᱨᱪᱟᱭᱟ, ᱡᱟᱦᱟᱸ ᱫᱚ ᱦᱚᱞᱟᱱᱚᱜ ᱜᱮᱠᱚ ᱯᱟᱞᱚᱱ ᱟᱠᱟᱫᱼᱟ 118 ᱟᱱᱟᱝ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ᱾ ᱟᱨ ᱱᱚᱣᱟ ᱡᱟᱱᱟᱢ ᱢᱟᱦᱟ ᱥᱮᱴᱮᱨᱚᱜ ᱢᱟᱲᱟᱝ ᱨᱮ ᱩᱰᱤᱥᱟ ᱨᱤᱱᱤᱡ ᱥᱤᱨᱟᱹ ᱢᱚᱱᱛᱨᱤ ᱵᱟᱝᱢᱟ ᱱᱚᱵᱤᱱ ᱯᱚᱴᱱᱟᱭᱮᱠ ᱡᱟᱦᱟᱸ ᱜᱩᱨᱩ ᱜᱚᱢᱠᱮᱭᱟᱜ ᱛᱚᱯᱟ ᱴᱷᱟᱶ ᱵᱟᱝᱢᱟ ᱠᱟᱹᱯᱤ ᱵᱩᱨᱩ ᱨᱮᱭᱟᱜ ᱰᱮᱵᱷᱞᱚᱯ ᱵᱟᱠᱷᱨᱟ 10 ᱠᱳᱴᱤ ᱴᱟᱠᱟᱭ ᱮᱢ ᱟᱠᱟᱫᱼᱟ᱾ ᱚᱱᱟ ᱫᱚ ᱛᱤᱱᱟᱹᱜ ᱥᱚᱦᱤᱭᱟ, ᱛᱤᱱᱟᱹᱜ ᱵᱟᱝᱟ, ᱚᱱᱟ ᱤᱫᱤ ᱠᱟᱛᱮ ᱟᱵᱚ ᱵᱚ ᱥᱟᱶ ᱨᱚᱯᱚᱲ ᱞᱟᱹᱜᱤᱫ ᱯᱮᱲᱟ ᱞᱮᱠᱟᱛᱮ ᱢᱮᱱᱟᱜ ᱠᱤᱱᱟ ᱵᱟᱞᱮᱥᱚᱨ ᱨᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱹᱢᱤᱭᱟᱹ ᱠᱚ ᱥᱚᱦᱮᱫ, ᱩᱱᱠᱤᱱ ᱥᱟᱞᱟᱜ ᱵᱚ ᱨᱚᱯᱚᱲᱟ᱾ ᱜᱚᱢᱠᱮ, ᱟᱹᱵᱤᱱᱟᱜ ᱩᱯᱨᱩᱢ ᱛᱟᱹᱵᱤᱱ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱢᱮᱥ ᱪᱚᱱᱫᱨᱚ ᱢᱩᱨᱢᱩ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱢᱤᱫᱴᱟᱝ ᱠᱟᱹᱢᱤᱭᱟᱹ ᱥᱚᱦᱮᱫ ᱠᱟᱱᱟᱞᱤᱧ᱾ ᱪᱮᱫ ᱵᱤᱱ ᱞᱟᱹᱭᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱲᱟᱝ ᱨᱮ ᱳᱰᱤᱥᱟ ᱨᱤᱱᱤᱡ ᱥᱤᱨᱟᱹ ᱢᱚᱱᱛᱨᱤ ᱱᱚᱵᱤᱱ ᱯᱚᱴᱱᱟᱭᱮᱠ 10 ᱠᱳᱴᱤ ᱴᱟᱠᱟ ᱚᱱᱟ ᱨᱮᱭᱟᱜ ᱰᱮᱵᱷᱞᱚᱯ ᱵᱟᱠᱷᱨᱟᱭ ᱮᱢ ᱠᱮᱜᱼᱟ, ᱚᱱᱟ ᱤᱫᱤ ᱠᱟᱛᱮ ᱪᱮᱫ ᱵᱤᱱ ᱞᱟᱹᱭᱟ ᱟᱹᱵᱤᱱ? 10 ᱠᱳᱴᱤ ᱴᱟᱠᱟ ᱠᱤᱱ ᱮᱢ ᱠᱮᱜᱼᱟ, ᱚᱱᱟ ᱢᱟ ᱚᱱᱟ ᱛᱚᱯᱟ ᱴᱷᱟᱶ ᱠᱤᱝᱵᱟ ᱟᱹᱠᱤᱱᱟᱜ ᱥᱚᱢᱟᱫᱷᱤ ᱯᱤᱴᱷᱚ ᱛᱮᱭᱟᱨ ᱞᱟᱹᱜᱤᱫ ᱛᱮ᱾ ᱢᱮᱱᱠᱷᱟᱱ ᱟᱹᱠᱤᱱᱟᱜ ᱠᱩᱠᱢᱩ ᱚᱠᱟ ᱢᱮᱱᱟᱜᱼᱟ, ᱚᱱᱟ ᱢᱟ ᱚᱱᱠᱟ ᱠᱩᱠᱢᱩ ᱨᱮᱜᱮ ᱛᱟᱦᱮᱸᱭᱮᱱᱟ᱾ ᱚᱱᱟ ᱵᱟᱠᱷᱨᱟ ᱛᱮᱢᱟ ᱪᱮᱫ ᱦᱚᱸ ᱵᱟᱹᱠᱤᱱ ᱢᱮᱫ ᱞᱩᱛᱩᱨᱟᱜ ᱠᱟᱱᱟ᱾ ᱡᱮᱴᱟ ᱠᱤ ᱪᱟᱞᱟᱣᱮᱱ ᱰᱤᱥᱮᱢᱵᱚᱨ ᱨᱮ ᱪᱟᱞᱮᱱ ᱚᱞᱪᱤᱠᱤ ᱢᱟᱪᱮᱫ ᱠᱚ ᱨᱟᱹᱞᱤ ᱠᱮᱜᱼᱟ ᱠᱚ ᱛᱟᱲᱟᱢ ᱛᱮ, ᱦᱟᱸᱰᱮ ᱪᱮᱫ ᱠᱚ ᱢᱮᱛᱟᱜ ᱠᱟᱱᱟ? ᱵᱷᱩᱵᱚᱱᱮᱥᱚᱨ ᱠᱚ ᱥᱮᱱ ᱞᱮᱱᱟ᱾ ᱚ, ᱵᱷᱩᱵᱚᱱᱮᱥᱚᱨ ᱠᱚ ᱯᱩᱠᱩᱨᱤᱭᱟᱹ ᱠᱷᱚᱱ ᱵᱷᱩᱵᱚᱱᱮᱥᱚᱨ ᱫᱷᱟᱹᱨᱤᱡ ᱛᱟᱲᱟᱢ ᱛᱮᱠᱚ ᱥᱮᱱ ᱞᱮᱱᱟ᱾ ᱵᱷᱩᱵᱚᱱᱮᱥᱚᱨ ᱠᱚ ᱪᱟᱞᱟᱣ ᱞᱮᱱᱟ᱾ ᱩᱱᱠᱩ ᱵᱟᱠᱷᱨᱟ ᱛᱮ ᱱᱤᱛ ᱦᱟᱹᱵᱤᱡ ᱛᱮ ᱪᱮᱫ ᱦᱚᱸ ᱵᱟᱹᱠᱤᱱ ᱪᱤᱠᱟᱹ ᱟᱠᱟᱫᱼᱟ᱾ ᱩᱱᱠᱩ ᱚᱱᱠᱟ ᱜᱮ ᱡᱟᱸᱫᱮ ᱛᱟᱸᱫᱮ ᱢᱮᱱᱟᱜ ᱠᱚᱣᱟ, ᱦᱟᱞᱮ ᱰᱟᱞᱮ ᱨᱮᱜᱮ ᱢᱮᱱᱟᱜ ᱠᱚᱣᱟ᱾ ᱟᱫᱚ ᱟᱹᱠᱤᱱᱟᱜ ᱥᱚᱢᱟᱫᱷᱤ ᱯᱤᱴᱷᱚ ᱱᱟᱣᱟ ᱠᱟᱛᱮ ᱥᱮ ᱟᱹᱨᱩ ᱠᱟᱛᱮ ᱛᱤᱱᱟᱹᱝ ᱦᱚᱲ ᱴᱷᱮᱱ ᱧᱮᱞ ᱦᱚᱪᱚ ᱜᱮ ᱞᱮᱠᱟᱧ ᱵᱩᱡᱷᱟᱹᱣᱮᱫ᱾ ᱟᱹᱠᱤᱱ ᱡᱮᱛᱮ ᱵᱮᱲᱮ 34-35 ᱫᱤᱱ ᱱᱚᱰᱮ ᱠᱷᱚᱱ ᱯᱩᱠᱷᱨᱤᱭᱟᱹ ᱠᱷᱚᱱ ᱛᱟᱲᱟᱢ ᱛᱟᱲᱟᱢ ᱛᱮ ᱵᱷᱩᱵᱚᱱᱮᱥᱚᱨ ᱠᱚ ᱥᱮᱱ ᱮᱱᱟ᱾ ᱵᱷᱩᱵᱚᱱᱮᱥᱚᱨ ᱨᱮ 12-13 ᱫᱤᱱ ᱠᱚ ᱫᱩᱲᱩᱵ ᱞᱮᱱᱟ ᱯᱟᱣᱟᱨ ᱦᱟᱣᱩᱥ ᱪᱚᱠᱚ ᱨᱮ᱾ ᱩᱱ ᱡᱚᱦᱚᱜ ᱟᱡ ᱢᱤᱫᱴᱟᱝ ᱥᱴᱚᱱᱴ ᱮ ᱠᱷᱮᱲ ᱠᱮᱜᱼᱟ ᱡᱮ ᱟᱯᱮ 3 ᱢᱟᱥ ᱵᱷᱤᱛᱨᱤ ᱨᱮ ᱟᱯᱮᱭᱟᱜ ᱠᱟᱛᱷᱟᱧ ᱩᱭᱦᱟᱹᱨᱟ, ᱪᱮᱧ ᱪᱤᱱᱛᱟᱹᱭᱟ, ᱪᱮ ᱟᱯᱮᱭᱟᱜ ᱞᱟᱹᱜᱤᱫ ᱤᱧ ᱠᱟᱹᱢᱤᱧ ᱢᱟᱲᱟᱝᱟ᱾ ᱠᱤᱱᱛᱩ ᱤᱱᱟᱹ ᱵᱷᱤᱛᱨᱤ ᱨᱮ ᱯᱨᱚᱠᱟᱥ ᱥᱚᱨᱮᱱ ᱡᱮᱛᱮ ᱵᱮᱲᱮ ᱵᱤᱫᱷᱟᱱ ᱥᱚᱵᱷᱟ ᱪᱟᱹᱞᱩ ᱞᱮᱱᱟ, ᱩᱱ ᱡᱚᱦᱚᱜ ᱠᱩᱞᱤ ᱞᱮᱫ ᱠᱚᱣᱟ ᱡᱮ ᱚᱞᱪᱤᱠᱤ ᱢᱳᱵᱤᱞᱟᱭᱡᱟᱨ ᱤᱫᱤ ᱠᱟᱛᱮᱫ ᱪᱮᱫ ᱟᱯᱮᱭᱟᱜ ᱛᱟᱦᱮᱸ ᱠᱟᱱᱟ? ᱩᱱ ᱡᱚᱦᱚᱜ ᱥᱤᱠᱠᱷᱟ ᱢᱚᱱᱛᱨᱤ ᱢᱮᱱ ᱠᱮᱜᱼᱟᱭ ᱡᱮ ᱱᱚᱣᱟ ᱤᱫᱤ ᱠᱟᱛᱮᱫ ᱟᱞᱮᱭᱟᱜ ᱪᱮᱫ ᱦᱚᱸ ᱵᱤᱪᱟᱹᱨ ᱵᱟᱹᱱᱩᱜᱼᱟ᱾ ᱛᱚ ᱪᱮᱫ ᱵᱤᱱ ᱞᱟᱹᱭᱟ ᱚᱱᱟ ᱠᱷᱟᱹᱛᱤᱨ? ᱟᱡ ᱯᱨᱚᱛᱤᱥᱨᱩᱛᱤ ᱮᱢᱟᱫ ᱠᱚᱣᱟ 3 ᱢᱟᱥ ᱵᱷᱤᱛᱨᱤ ᱨᱤᱧ ᱯᱩᱨᱚᱱᱟ, ᱠᱤᱱᱛᱩ 3 ᱢᱟᱥ ᱵᱷᱤᱛᱨᱤ ᱨᱮ ᱪᱮᱫ ᱦᱚᱸ ᱵᱟᱭ ᱠᱟᱹᱢᱤ ᱟᱠᱟᱫ ᱚᱱᱟ ᱤᱫᱤ ᱠᱟᱛᱮ? ᱟᱫᱚ ᱱᱤᱛᱚᱜ ᱢᱟ ᱦᱟᱸᱜ ᱱᱚᱣᱟ ᱢᱟ ᱱᱚᱝᱠᱟ ᱵᱩᱡᱷᱟᱹᱜ ᱠᱟᱱᱟ, ᱟᱵᱚ ᱠᱚ ᱛᱟᱞᱟᱨᱮ ᱠᱷᱟᱹᱞᱤ ᱠᱩᱲᱟᱹ ᱨᱮ ᱯᱟᱭᱨᱟ ᱦᱚᱪᱚ ᱵᱚᱱ ᱞᱮᱠᱟᱜᱮ ᱦᱟᱱᱟ ᱱᱟᱣᱟ ᱞᱟᱹᱭ ᱠᱟᱛᱮ ᱩᱱᱠᱩᱣᱟᱜ ᱠᱟᱛᱷᱟ ᱢᱟ ᱱᱤᱛ ᱥᱩᱫᱷᱟᱹ ᱦᱚᱸ ᱵᱟᱝ ᱦᱩᱭ ᱞᱮᱱᱟ᱾ ᱱᱚᱜᱼᱚᱭ ᱪᱟᱞᱟᱣᱮᱱ ᱯᱷᱮᱵᱽᱨᱩᱣᱟᱨᱤ ᱨᱮ ᱵᱚᱫᱷᱮ ᱠᱚ ᱦᱚᱦᱚ ᱞᱮᱫ ᱛᱟᱦᱮᱸ ᱠᱟᱱ ᱫᱩᱯᱲᱩᱵ ᱩᱱᱠᱩ ᱜᱮ, ᱠᱤᱱᱛᱩ ᱩᱱᱠᱩ ᱵᱟᱠᱷᱨᱟ ᱛᱮ ᱪᱮᱫ ᱦᱚᱸ ᱵᱟᱝ ᱠᱟᱹᱢᱤ ᱠᱟᱱᱟ ᱢᱮᱱᱛᱮ ᱠᱚ ᱞᱟᱹᱭ ᱠᱮᱜᱼᱟ᱾ ᱚᱱᱮ ᱦᱚᱸ ᱠᱟᱹᱢᱤ ᱠᱟᱱᱟᱞᱮ, ᱠᱟᱹᱢᱤ ᱠᱟᱱᱟᱞᱮ, ᱱᱚᱝᱠᱟ ᱜᱮ ᱮᱲᱮ ᱮᱨᱮᱲ ᱨᱮᱜᱮ ᱯᱮ ᱫᱚᱦᱚᱭᱮᱫ ᱵᱚᱱᱟᱭ ᱥᱮ ᱪᱮᱛᱟ? ᱵᱩᱡᱷᱟᱹᱣ? ᱟᱪᱪᱷᱟ, ᱱᱚᱜᱼᱚᱭ ᱡᱮ 10 ᱠᱳᱴᱤ ᱮᱢ ᱠᱮᱜᱼᱟᱭ, ᱱᱚᱣᱟ ᱫᱚ ᱟᱨ ᱛᱤᱱᱟᱹᱜ ᱫᱤᱱ ᱠᱷᱟᱱ ᱦᱟᱸᱜ ᱤᱞᱮᱠᱥᱚᱱ ᱨᱮᱭᱟᱜ ᱢᱟᱦᱚᱞ ᱦᱤᱡᱩᱜ ᱠᱟᱱᱟ, ᱢᱟᱱᱮ 24 ᱤᱞᱮᱠᱥᱚᱱ ᱟᱨ ᱫᱚᱦᱲᱟ ᱥᱟᱫᱷᱟᱨᱚᱱ ᱱᱤᱨᱵᱟᱪᱚᱱ ᱦᱤᱡᱩᱜ ᱠᱟᱱᱟ᱾ ᱚᱱᱟ ᱯᱩᱨᱵᱚ ᱨᱮ ᱱᱩᱠᱩ ᱥᱟᱱᱛᱟᱲ ᱜᱟᱛᱟᱠ ᱨᱮᱱ ᱦᱚᱲ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱪᱮ ᱟᱡᱟᱜ ᱚᱱᱟ ᱛᱚᱯᱟ ᱴᱷᱟᱶ ᱪᱮ ᱠᱟᱹᱯᱤ ᱵᱩᱨᱩ ᱧᱩᱛᱩᱢ ᱛᱮ 10 ᱠᱳᱴᱤ ᱴᱟᱠᱟᱧ ᱮᱢ ᱞᱮᱠᱷᱟᱱ ᱤᱧ ᱥᱮᱫ ᱥᱟᱱᱛᱟᱲ ᱡᱟᱹᱛ ᱨᱮᱱ ᱦᱚᱲ ᱪᱮ ᱟᱹᱫᱤᱵᱟᱹᱥᱤ ᱨᱮᱱ ᱦᱚᱲ ᱤᱧ ᱥᱮᱫ ᱨᱮᱜᱮ ᱠᱚ ᱛᱟᱦᱮᱱᱟ, ᱤᱧ ᱵᱷᱳᱴ ᱨᱮᱠᱚ ᱜᱚᱲᱚ ᱥᱟᱦᱟᱭᱮᱫ ᱤᱧᱟ, ᱚᱱᱟ ᱢᱤᱫᱴᱟᱝ ᱵᱚᱛᱚᱨ ᱛᱟᱦᱮᱱ ᱠᱟᱱᱟ ᱡᱮ ᱨᱟᱥᱴᱨᱚᱯᱚᱛᱤ ᱦᱤᱡᱩᱜ ᱢᱟᱲᱟᱝ ᱨᱮ ᱚᱱᱟ ᱴᱷᱟᱶ ᱨᱮᱭᱟᱜ ᱠᱤᱪᱷᱤ ᱯᱩᱭᱥᱟᱹ ᱰᱮᱵᱷᱞᱚᱯ ᱞᱟᱹᱜᱤᱫ ᱤᱧ ᱜᱷᱳᱥᱚᱱᱟ ᱞᱮᱠᱷᱟᱱ ᱫᱚ ᱵᱤᱡᱮᱯᱤ ᱥᱮᱫ ᱵᱟᱝ ᱥᱮᱱ ᱠᱟᱛᱮ ᱤᱧ ᱥᱮᱫ ᱨᱮᱠᱚ ᱛᱟᱦᱮᱱᱟ, ᱚᱱᱟ ᱢᱤᱫᱴᱟᱝ ᱵᱷᱳᱴ ᱨᱮᱭᱟᱜ ᱥᱴᱚᱱᱴ ᱠᱟᱱᱟ ᱠᱤ ᱱᱚᱣᱟ ᱫᱚ? ᱚᱱᱠᱟ ᱦᱚᱸ ᱟᱹᱭᱠᱟᱹᱜ ᱠᱟᱱᱟ, ᱠᱤᱱᱛᱩ ᱚᱠᱚᱭ ᱵᱟᱝ ᱠᱚ ᱵᱟᱰᱟᱭ ᱫᱟᱲᱮᱭᱟᱜ ᱠᱟᱱᱟ, ᱩᱱᱠᱩ ᱢᱟᱠᱚ ᱮᱲᱮᱜ ᱜᱮᱭᱟ ᱟᱨ ᱵᱚ ᱮᱲᱮᱜ ᱜᱮᱭᱟ ᱵᱚ᱾ ᱠᱤᱱᱛᱩ ᱯᱨᱚᱠᱨᱤᱛᱚ ᱨᱮ ᱚᱠᱚᱭ ᱡᱩᱫᱤ ᱠᱚ ᱵᱟᱰᱟᱭ ᱫᱟᱲᱮᱭᱟᱜᱼᱟ, ᱢᱮᱱᱠᱷᱟᱱ ᱱᱚᱣᱟ ᱫᱚ ᱟᱵᱚ ᱠᱷᱟᱹᱞᱤ ᱮᱲᱮᱭᱮᱫ ᱵᱚᱱᱟᱭ, ᱵᱷᱩᱞᱟᱹᱣᱮᱫ ᱵᱚᱱᱟᱭ, ᱮᱱᱠᱷᱟᱱ ᱫᱚ ᱦᱟᱸᱜ ᱵᱟᱝ ᱠᱚ ᱪᱟᱞᱟᱜ ᱟᱠᱚ᱾ ᱠᱟᱨᱚᱱ ᱥᱟᱫᱷᱟᱨᱚᱱ ᱦᱚᱲ ᱠᱤᱪᱷᱤ ᱫᱚ ᱦᱟᱸᱜ ᱠᱚ, ᱢᱟᱱᱮ ᱟᱫᱷᱟ ᱵᱟᱝ ᱨᱮᱦᱚᱸ ᱛᱚ 40% ᱜᱟᱱ ᱦᱚᱲ ᱫᱚ ᱱᱟᱥᱮ ᱛᱮ ᱦᱟᱸᱜ ᱠᱚ ᱵᱟᱰᱟᱭ ᱤᱫᱤ ᱠᱮᱜᱼᱟ ᱡᱮ ᱵᱟᱝᱟ, ᱥᱚᱨᱠᱟᱨ ᱱᱤᱛᱚᱜ ᱫᱚ ᱤᱞᱮᱠᱥᱚᱱ ᱠᱷᱟᱹᱛᱤᱨ ᱛᱮ ᱱᱚᱣᱟ 10 ᱠᱟᱨᱳᱲ ᱴᱟᱠᱟᱭ ᱚᱱᱟ ᱠᱟᱹᱯᱤ ᱵᱩᱨᱩ ᱩᱛᱱᱟᱹᱣ ᱞᱟᱹᱜᱤᱫ ᱛᱮ ᱵᱚᱨᱟᱫ ᱟᱠᱟᱫᱼᱟᱭ᱾ ᱠᱤᱱᱛᱩ ᱥᱟᱱᱛᱟᱲ ᱠᱚ ᱞᱟᱹᱜᱤᱫ ᱛᱮ, ᱥᱟᱱᱛᱟᱲᱟᱜ ᱰᱮᱵᱷᱞᱚᱯ ᱞᱟᱹᱜᱤᱫ ᱛᱮᱫᱚ ᱪᱮᱫ ᱦᱚᱸ ᱱᱤᱛ ᱥᱩᱫᱷᱟᱹ ᱦᱚᱸ ᱵᱟᱭ ᱪᱤᱠᱟᱹ ᱟᱠᱟᱫᱼᱟ᱾ ᱠᱟᱨᱚᱱ ᱚᱞᱪᱤᱠᱤ ᱨᱮᱭᱟᱜ ᱩᱛᱱᱟᱹᱣ ᱨᱮᱭᱟᱜ ᱦᱚᱨ ᱵᱟᱹᱱᱩᱜ ᱟᱹᱱᱤᱡ, ᱢᱤᱫᱴᱟᱝ ᱜᱟᱱ ᱥᱠᱩᱞ ᱵᱟᱹᱱᱩᱜ ᱟᱹᱱᱤᱡ, ᱥᱮ ᱠᱚᱞᱮᱡᱽ ᱵᱟᱹᱱᱩᱜ ᱟᱹᱱᱤᱡ, ᱥᱮ ᱪᱮᱫ ᱦᱚᱸ ᱵᱟᱝ, ᱠᱷᱟᱹᱞᱤ ᱧᱩᱛᱩᱢ ᱛᱮᱫ ᱦᱩᱭᱩᱜ ᱠᱟᱱᱟ, ᱢᱤᱫᱴᱟᱝ ᱜᱤᱫᱽᱨᱟᱹ ᱯᱳᱥᱴᱤᱝᱚᱜ ᱞᱟᱹᱜᱤᱫ ᱵᱟᱹᱱᱩᱜ ᱟᱹᱱᱤᱡ᱾ ᱟᱫᱚ ᱱᱩᱠᱩ ᱢᱟᱥᱴᱚᱨ ᱠᱚᱣᱟᱜ ᱠᱟᱛᱷᱟ ᱦᱚᱸ ᱪᱮᱫ ᱦᱚᱸ ᱵᱟᱭ ᱵᱩᱡᱷᱟᱹᱣᱮᱫᱼᱟ᱾ ᱡᱩᱫᱤ ᱱᱚᱝᱠᱟ ᱜᱮ ᱪᱟᱹᱞᱩᱜᱼᱟ, ᱢᱮᱱᱠᱷᱟᱱ ᱫᱚ ᱱᱤᱥᱪᱤᱛ ᱦᱟᱸᱜ ᱥᱚᱨᱠᱟᱨ ᱫᱚ ᱠᱟᱹᱴᱤᱡ ᱪᱩᱞᱩᱝ ᱡᱚᱵᱟᱵ ᱫᱚ ᱦᱟᱸᱜ ᱠᱚ ᱮᱢᱟᱭ ᱜᱮᱭᱟ ᱥᱟᱫᱷᱟᱨᱚᱱ ᱦᱚᱲ ᱫᱚ, ᱥᱚᱪᱮᱛᱚᱱ ᱱᱟᱜᱚᱨᱤᱠ ᱠᱚᱫᱚ ᱚᱠᱚᱭ ᱡᱮ ᱥᱟᱱᱛᱟᱲ ᱨᱮᱱ ᱠᱟᱱᱟ ᱠᱚ᱾ ᱟᱨ ᱱᱚᱝᱠᱟ ᱮᱲᱮ ᱦᱚᱲ ᱢᱟ ᱩᱱᱠᱩ ᱢᱟ ᱫᱤᱱᱟᱹᱢ ᱜᱮᱠᱚ ᱮᱲᱮ ᱨᱮᱜᱮ ᱠᱚ ᱛᱟᱦᱮᱱᱟᱠᱚ᱾ ᱟᱫᱚ ᱜᱩᱨᱩ ᱜᱚᱢᱠᱮ ᱚᱞᱪᱤᱠᱤ ᱚᱰᱚᱠ ᱠᱟᱛᱮᱫ 100 ᱥᱮᱨᱢᱟ ᱯᱩᱨᱟᱹᱣᱮᱱ ᱜᱮᱭᱟ᱾ ᱟᱨ ᱱᱚᱣᱟ 100 ᱥᱮᱨᱢᱟ ᱵᱷᱤᱛᱨᱤ ᱨᱮ ᱟᱨ 2 ᱥᱮᱨᱢᱟ ᱢᱮᱱᱟᱜᱼᱟ᱾ ᱛᱚ ᱱᱤᱛ ᱫᱷᱟᱹᱨᱤᱡ ᱛᱮ ᱡᱟᱦᱟᱸ ᱞᱮᱠᱟ ᱪᱷᱟᱨᱟᱣ ᱯᱟᱥᱱᱟᱣ, ᱚᱞᱪᱤᱠᱤ ᱪᱷᱟᱨᱟᱣ ᱯᱟᱥᱱᱟᱜ ᱠᱟᱛᱷᱟ, ᱚᱱᱠᱟ ᱵᱟᱝ ᱪᱷᱟᱨᱟᱣ ᱯᱟᱥᱱᱟᱣ ᱟᱠᱟᱱᱟ᱾ ᱚᱱᱟ ᱫᱚ ᱟᱵᱚ ᱥᱚᱨᱠᱟᱨ ᱯᱟᱥᱴᱟ ᱠᱷᱚᱱ ᱵᱚ ᱟᱥᱚᱜ ᱠᱟᱱ ᱛᱟᱦᱮᱸᱫ, ᱥᱚᱨᱠᱟᱨ ᱱᱤᱛᱚᱜ ᱚᱱᱠᱟᱱ ᱜᱚᱲᱚ ᱥᱚᱦᱚᱫ ᱵᱟᱭ ᱮᱢᱚᱜ ᱠᱟᱱᱟ᱾ 100 ᱥᱮᱨᱢᱟ ᱨᱮ ᱪᱮ ᱚᱞᱪᱤᱠᱤ ᱪᱷᱟᱨᱟᱣ ᱯᱟᱥᱱᱟᱣ ᱨᱮ, ᱟᱨ ᱜᱩᱨᱩ ᱜᱚᱢᱠᱮᱭᱟᱜ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱠᱢᱩ ᱯᱩᱨᱟᱹᱜ ᱞᱮᱠᱟᱱ᱾ ᱛᱚ ᱪᱮᱫ ᱵᱤᱱ ᱞᱟᱹᱭᱟ ᱱᱚᱣᱟ ᱤᱫᱤ ᱠᱟᱛᱮᱫ? ᱥᱚᱨᱠᱟᱨ ᱜᱮ ᱱᱤᱦᱟᱹᱛᱤ ᱱᱚᱣᱟ ᱪᱷᱟᱨᱟᱣ ᱯᱟᱥᱱᱟᱣ ᱞᱟᱹᱠᱛᱤ ᱪᱮ ᱟᱵᱚᱨᱮᱱ, ᱡᱮᱦᱮᱛᱩ ᱟᱵᱚᱣᱟᱜ ᱚᱞ ᱠᱟᱱᱟ, ᱟᱵᱚᱣᱟᱜ ᱨᱚᱲ ᱠᱟᱱᱟ, ᱟᱵᱚ ᱱᱤᱡᱮ ᱛᱮᱜᱮ ᱟᱵᱚ ᱜᱟᱶᱛᱟ ᱠᱚ ᱪᱷᱟᱨᱟᱣ ᱯᱟᱥᱱᱟᱣ ᱱᱚᱣᱟ ᱫᱚ ᱱᱤᱦᱟᱹᱛᱤ ᱞᱟᱹᱠᱛᱤ ᱠᱟᱱᱟ? ᱱᱤᱛᱚᱜ ᱱᱚᱣᱟ ᱠᱷᱟᱹᱛᱤᱨ ᱛᱮᱫᱚ, ᱱᱚᱣᱟ ᱞᱟᱹᱜᱤᱫ ᱛᱮᱫᱚ ᱠᱷᱟᱹᱞᱤ ᱟᱵᱚ ᱥᱚᱨᱠᱟᱨ ᱪᱮᱛᱟᱱ ᱨᱮ ᱰᱤᱯᱮᱱᱰ ᱠᱟᱛᱮ ᱦᱚᱸ ᱵᱟᱭ ᱦᱩᱭᱩᱜᱼᱟ᱾ ᱪᱮᱫᱟᱜ ᱤᱧ ᱢᱮᱱᱮᱫᱼᱟ, ᱥᱚᱨᱠᱟᱨ ᱢᱟ ᱱᱩᱠᱩ ᱮᱢᱮᱞᱮ ᱠᱚ, ᱴᱤᱪᱟᱨ ᱠᱚ ᱯᱳᱥᱴᱤᱝ ᱠᱮᱫ ᱠᱚᱣᱟ, ᱯᱳᱥᱴᱤᱝ ᱠᱮᱫ ᱠᱚ ᱯᱚᱨᱮ ᱦᱚᱸ ᱩᱱᱠᱩ ᱚᱠᱟ ᱡᱮ ᱪᱮᱫ ᱢᱟᱞᱴᱤ ᱞᱮᱝᱜᱩᱭᱮᱡᱽ ᱢᱳᱵᱤᱞᱟᱭᱡᱟᱨ ᱥᱮ ᱪᱮᱫ ᱞᱮᱠᱟ ᱠᱚ ᱢᱮᱛᱟ ᱠᱚ ᱠᱟᱱᱟ, ᱩᱱᱠᱩ ᱠᱚ ᱦᱩᱱᱟᱹᱝ ᱚᱞᱪᱤᱠᱤ ᱛᱮ, ᱚᱠᱟ ᱨᱮᱫᱚ ᱚᱞᱪᱤᱠᱤ ᱛᱮ, ᱚᱠᱟ ᱨᱮᱫᱚ ᱩᱞᱟᱹᱝ ᱪᱤᱠᱤ ᱛᱮ, ᱚᱠᱟ ᱨᱮᱫᱚ ᱟᱨ ᱪᱮᱫ ᱱᱚᱜᱼᱚ ᱱᱚᱝᱠᱟ ᱞᱳᱠᱟᱞ ᱞᱮᱝᱜᱩᱭᱮᱡᱽ ᱛᱮ ᱯᱟᱲᱦᱟᱣ ᱠᱚ ᱨᱮᱭᱟᱜ ᱠᱟᱛᱷᱟ᱾ ᱥᱚᱨᱠᱟᱨ ᱯᱟᱦᱴᱟ ᱛᱮ ᱡᱮᱦᱮᱛᱩ ᱩᱱᱠᱩ ᱢᱤᱫᱴᱟᱝ ᱞᱟᱹᱜᱤᱫ ᱛᱮ ᱯᱳᱥᱴᱤᱝ ᱠᱟᱛᱮ ᱚᱱᱟ ᱨᱮᱭᱟᱜ ᱪᱮᱫ ᱦᱚᱸ ᱵᱟᱭ ᱠᱟᱹᱢᱤ ᱠᱟᱱᱟ᱾ ᱛᱚ ᱱᱤᱛᱚᱜ ᱫᱚ ᱟᱵᱚ ᱜᱟᱶᱛᱟ ᱠᱚᱜᱮ ᱠᱤᱪᱷᱤ ᱚᱱᱟ ᱞᱟᱹᱜᱤᱫ ᱛᱮᱫᱚ ᱠᱩᱨᱩᱢᱩᱴᱩ ᱫᱚᱨᱠᱟᱨᱚᱜ ᱠᱟᱱᱟ, ᱵᱟᱝᱠᱷᱟᱱ ᱫᱚ ᱱᱚᱣᱟ ᱟᱪᱪᱷᱟ, ᱱᱚᱰᱮᱧ ᱠᱮᱪᱮᱫ ᱧᱚᱜ ᱵᱤᱱᱟ᱾ ᱥᱚᱨᱠᱟᱨ ᱵᱟᱭ ᱠᱟᱹᱢᱤ ᱠᱟᱱᱟ ᱪᱮ ᱡᱟᱦᱟᱸ ᱠᱚ ᱯᱳᱥᱴᱤᱝ ᱟᱠᱟᱱᱟ ᱢᱟᱥᱴᱚᱨ ᱠᱚ, ᱩᱱᱠᱩ ᱵᱟᱠᱚ ᱠᱟᱹᱢᱤ ᱠᱟᱱᱟ? ᱚᱠᱟ ᱵᱤᱱ ᱞᱟᱹᱭ ᱦᱚᱪᱚᱭᱮᱫᱼᱟ ᱱᱟᱦᱟᱜ? ᱚᱱᱟ ᱥᱚᱨᱠᱟᱨ, ᱱᱩᱠᱩ ᱢᱟᱠᱚ ᱢᱟᱥᱴᱚᱨ ᱜᱮ ᱦᱟᱸᱜ ᱠᱚ ᱢᱟᱱᱟ ᱦᱚᱪᱚᱜ ᱠᱟᱱ, ᱥᱚᱨᱠᱟᱨ ᱜᱮ ᱢᱟᱱᱟᱭᱮᱫ ᱠᱚᱣᱟᱭ᱾ ᱢᱟᱱᱮ ᱥᱚᱨᱠᱟᱨ ᱜᱮ ᱢᱟᱱᱟᱭᱮᱫ ᱠᱚᱣᱟᱭ ᱦᱟᱸᱜ ᱠᱚ ᱞᱟᱹᱭᱮᱫ ᱢᱟᱥᱴᱚᱨ ᱢᱟ᱾ ᱟᱫᱚ ᱡᱮ ᱟᱯᱮᱭᱟᱜ ᱪᱤᱠᱤ ᱛᱮ ᱪᱮ ᱟᱯᱮᱭᱟᱜ ᱟᱲᱟᱝ ᱛᱮᱫᱚ ᱟᱞᱚᱯᱮ ᱯᱟᱲᱦᱟᱣ ᱠᱚᱣᱟ, ᱟᱯᱮ ᱩᱰᱤᱭᱟᱹ ᱛᱮ ᱯᱟᱲᱦᱟᱣ ᱠᱚᱯᱮ᱾ ᱩᱰᱤᱭᱟᱹ ᱛᱮ ᱯᱟᱲᱦᱟᱣ ᱠᱚᱯᱮ᱾ ᱠᱟᱨᱚᱱ ᱱᱚᱝᱠᱟ ᱛᱤᱱᱟᱹᱜ ᱜᱟᱱ ᱢᱟᱥᱴᱚᱨ ᱠᱚ ᱢᱮᱱ ᱠᱩᱞᱤ ᱵᱟᱲᱟ ᱟᱠᱟᱫ ᱠᱚᱛᱮ ᱩᱱᱠᱩ ᱱᱚᱝᱠᱟ ᱠᱚ ᱞᱟᱹᱭᱮᱫᱼᱟ ᱠᱚ᱾ ᱛᱚ ᱚᱠᱟ ᱥᱚᱛᱚ ᱚᱠᱟ ᱫᱚ ᱮᱲᱮ, ᱚᱱᱟ ᱢᱟ ᱵᱟᱝ ᱵᱟᱰᱟᱭᱚᱜ ᱠᱟᱱᱟ᱾ ᱛᱚ ᱱᱤᱛᱚᱜ ᱟᱵᱚ ᱜᱟᱶᱛᱟ ᱠᱚ ᱚᱠᱟ ᱞᱮᱠᱟᱱ ᱮᱱᱮᱢ ᱵᱚ ᱦᱟᱛᱟᱣ ᱞᱮᱠᱷᱟᱱ ᱫᱚ 100 ᱥᱮᱨᱢᱟ ᱨᱮᱭᱟᱜ ᱠᱤᱪᱷᱤ ᱜᱮᱞᱮ ᱵᱤᱞᱤ ᱧᱮᱞ ᱧᱟᱢᱚᱜᱼᱟ? ᱜᱟᱶᱛᱟ ᱠᱚ ᱡᱟᱦᱟᱸ ᱜᱮ ᱜᱟᱶᱛᱟ ᱠᱟᱹᱴᱤᱡ ᱥᱮᱬᱟ ᱡᱟᱦᱟᱸ ᱜᱮ ᱢᱮᱱᱟᱜᱼᱟ, ᱚᱱᱟ ᱜᱟᱶᱛᱟ ᱠᱚ ᱯᱨᱚᱛᱮᱠ ᱴᱚᱞᱟ ᱨᱮ ᱩᱱᱠᱩ ᱢᱟᱹᱡᱷᱤ ᱠᱚ ᱯᱟᱨᱜᱟᱱᱟ ᱠᱚ ᱤᱫᱤ ᱠᱟᱛᱮ, ᱥᱟᱶᱛᱮ ᱟᱨ ᱮᱴᱟᱜ ᱡᱩᱵᱚᱠ ᱥᱚᱝᱜᱷᱚ ᱠᱚ ᱤᱫᱤ ᱠᱟᱛᱮ, ᱯᱨᱚᱛᱮᱠ ᱴᱚᱞᱟ ᱨᱮ ᱡᱮᱢᱛᱤ ᱚᱞᱪᱤᱠᱤ ᱪᱷᱟᱨᱟᱜ ᱞᱟᱹᱜᱤᱫ ᱛᱮ ᱩᱱᱠᱩ ᱠᱚ ᱠᱩᱨᱩᱢᱩᱴᱩᱭᱟ, ᱢᱮᱱᱠᱷᱟᱱ ᱚᱞ ᱤᱛᱩᱱ ᱟᱥᱲᱟ ᱠᱚ ᱵᱮᱨᱮᱫᱟ, ᱢᱮᱱᱠᱷᱟᱱ ᱫᱚ ᱜᱤᱫᱽᱨᱟᱹ ᱠᱚ ᱵᱤᱱᱤᱰ ᱠᱚᱠᱚ ᱮᱢ ᱦᱚᱪᱚ ᱠᱚᱣᱟ, ᱢᱮᱱᱠᱷᱟᱱ ᱠᱤᱪᱷᱤᱠᱟᱝᱥᱚ ᱨᱮ ᱥᱚᱯᱷᱚᱞᱚᱜᱼᱟ, ᱟᱨ ᱵᱟᱝᱠᱷᱟᱱ ᱫᱚ ᱱᱚᱝᱠᱟ ᱜᱮ ᱛᱟᱦᱮᱱᱟ᱾ ᱟᱸᱡᱚᱢ ᱠᱮᱜᱼᱟ ᱯᱮ ᱜᱚᱢᱠᱮ ᱨᱚᱢᱮᱥ ᱢᱩᱨᱢᱩ ᱜᱚᱢᱠᱮ ᱴᱷᱮᱱ ᱠᱷᱚᱱ ᱡᱮ ᱱᱚᱜᱼᱚᱭ ᱡᱮ ᱯᱚᱱᱰᱤᱛ ᱨᱚᱜᱷᱩᱱᱟᱛᱷ ᱢᱩᱨᱢᱩ ᱛᱚᱯᱟ ᱴᱷᱟᱶ ᱵᱟᱝᱢᱟ ᱠᱟᱹᱯᱤ ᱵᱩᱨᱩ ᱨᱮ ᱳᱰᱤᱥᱟ ᱥᱚᱨᱠᱟᱨ ᱱᱚᱵᱤᱱ ᱯᱚᱴᱱᱟᱭᱮᱠ ᱡᱟᱦᱟᱸ 10 ᱠᱳᱴᱤ ᱴᱟᱠᱟᱭ ᱮᱢ ᱟᱠᱟᱫ, ᱚᱱᱟ ᱛᱮᱫᱚ ᱚᱞ ᱪᱤᱠᱤ ᱨᱮᱭᱟᱜ ᱪᱮᱫ ᱦᱚᱸ ᱜᱮᱞᱮ ᱵᱤᱞᱤ ᱵᱟᱝ ᱦᱩᱭᱩᱜᱼᱟ᱾ ᱚᱱᱟ ᱫᱚ ᱟᱵᱚ ᱠᱚ ᱥᱚᱨᱠᱟᱨ ᱯᱟᱦᱴᱟ ᱠᱷᱚᱱ ᱵᱷᱩᱛᱟᱹᱣ ᱞᱟᱹᱜᱤᱫ ᱚᱱᱟ ᱫᱚ ᱢᱤᱫᱴᱟᱝ ᱞᱚᱞᱤᱯᱚᱯ ᱮ ᱮᱢ ᱟᱠᱟᱫᱼᱟ᱾ ᱛᱚ 100 ᱥᱮᱨᱢᱟ ᱯᱩᱨᱩᱱ ᱞᱟᱹᱜᱤᱫ ᱥᱮ ᱚᱞ ᱪᱤᱠᱤ ᱜᱮᱞᱮ ᱵᱤᱞᱤ ᱞᱟᱹᱜᱤᱫ ᱫᱚ ᱟᱵᱚ ᱜᱟᱶᱛᱟ ᱠᱚ ᱢᱟᱲᱟᱝ ᱛᱮ ᱦᱩᱭ ᱟᱵᱚᱱᱟ ᱟᱨ ᱟᱹᱛᱩ ᱟᱹᱛᱩ, ᱴᱚᱞᱟ ᱴᱚᱞᱟ ᱚᱞ ᱪᱤᱠᱤ ᱟᱥᱲᱟ ᱵᱮᱨᱮᱫ ᱠᱟᱛᱮᱫ ᱚᱞ ᱪᱤᱠᱤ ᱪᱷᱟᱨᱟᱣ ᱯᱟᱥᱱᱟᱣ ᱛᱮ ᱦᱩᱭ ᱟᱵᱚᱱᱟ᱾ ᱢᱟ ᱛᱚᱵᱮ ᱡᱟᱹᱥᱛᱤ ᱟᱯ ᱴᱩ ᱰᱮᱴ ᱞᱟᱹᱜᱤᱫ ᱱᱚᱣᱟ ᱪᱮᱱᱮᱞ ᱨᱮ ᱡᱚᱲᱟᱣ ᱛᱟᱦᱮᱱ ᱯᱮ᱾ ᱡᱚᱦᱟᱨ᱾